ᱢᱟ, ᱯᱩᱨᱟᱹ ᱤᱧ ᱞᱮᱠᱟᱭ ᱦᱩᱭ ᱠᱚᱜ ᱢᱟ᱾ ᱫᱤᱥᱚᱢ ᱨᱤᱱᱤᱡ ᱱᱮᱛᱟ ᱚᱠᱚᱭ ᱞᱮᱠᱟᱭ ᱦᱩᱭ ᱠᱚᱜ ᱢᱟ, ᱯᱩᱨᱟᱹ ᱤᱧ ᱞᱮᱠᱟᱭ ᱦᱩᱭ ᱠᱚᱜ ᱢᱟ᱾ ᱫᱤᱥᱚᱢ ᱨᱤᱱᱤᱡ ᱱᱮᱛᱟ ᱚᱠᱚᱭ ᱞᱮᱠᱟᱭ ᱦᱩᱭ ᱠᱚᱜ ᱢᱟ, ᱯᱩᱨᱟᱹ ᱤᱧ ᱞᱮᱠᱟᱭ ᱦᱩᱭ ᱠᱚᱜ ᱢᱟ᱾ ᱪᱮᱫ? ᱟᱢ ᱫᱚ ᱡᱟᱣᱲᱟ ᱵᱚᱭᱦᱟᱢ ᱠᱷᱚᱡᱚᱜ ᱠᱟᱱᱟ? ᱟᱵᱮ, ᱡᱟᱣᱲᱟ ᱵᱚᱭᱦᱟ ᱫᱚ ᱵᱟᱝᱜᱮ᱾ ᱤᱧ ᱫᱚ ᱦᱚᱲ ᱠᱚᱭᱤᱡ ᱱᱮᱛᱟ ᱵᱮᱱᱟᱜ ᱥᱟᱱᱟᱧ ᱠᱟᱱᱟ ᱟᱨ ᱫᱤᱥᱚᱢ ᱦᱚᱲ ᱞᱟᱹᱜᱤᱫ ᱵᱮᱥ ᱠᱟᱹᱢᱤᱧ ᱠᱟᱹᱢᱤᱭᱟ ᱢᱮᱱᱛᱮᱧ ᱤᱪᱪᱷᱟᱹ ᱠᱟᱜᱼᱟ᱾ ᱫᱤᱥᱚᱢ ᱦᱚᱲ ᱠᱚ ᱞᱟᱹᱜᱤᱫ ᱫᱟᱠᱟᱢ ᱪᱚᱸᱫᱟᱭᱟ ᱪᱮ ᱩᱛᱩᱢ ᱪᱚᱸᱫᱟᱭᱟ? ᱟᱵᱮ, ᱤᱧ ᱫᱚ ᱦᱳᱴᱮᱞ ᱫᱚ ᱵᱟᱹᱧ ᱠᱷᱩᱞᱟᱹᱭ ᱞᱟᱹᱜᱤᱫ᱾ ᱤᱧ ᱢᱤᱱᱤᱥᱴᱟᱨ ᱤᱧ ᱵᱮᱱᱟᱣ ᱞᱮᱱᱠᱷᱟᱱ ᱳᱰᱤᱥᱟ ᱨᱤᱱᱤᱡ ᱢᱩᱠᱠᱷᱚᱢᱚᱱᱛᱨᱤ ᱞᱮᱠᱟ ᱤᱧ ᱦᱚᱸ ᱟᱵᱚ ᱫᱤᱞᱞᱤ ᱦᱚᱲ 1 ᱴᱟᱠᱟ ᱯᱩᱭᱥᱟᱹ ᱛᱮ 1 ᱠᱤᱞᱳ ᱪᱟᱣᱞᱮᱧ ᱮᱢᱟ ᱠᱚᱣᱟ᱾ ᱛᱚᱵᱮ ᱦᱩᱲᱩ ᱫᱚ ᱛᱤᱱᱟᱹᱜ ᱴᱟᱠᱟ ᱛᱮᱢ ᱮᱢᱟ ᱠᱚᱣᱟ? ᱟᱵᱮ, ᱱᱤᱛᱚᱜ ᱫᱤᱥᱚᱢ ᱨᱮ ᱵᱤᱞᱟᱹᱛᱤ ᱟᱨ ᱯᱮᱸᱭᱟᱡᱽ ᱨᱮᱱᱟᱜ ᱫᱟᱢ ᱰᱷᱮᱨ ᱜᱮᱭᱟ᱾ ᱤᱧ ᱦᱚᱲ ᱠᱚ ᱵᱤᱞᱟᱹᱛᱤ ᱟᱨ ᱯᱮᱸᱭᱟᱡᱽ ᱠᱚᱢ ᱫᱟᱢ ᱛᱤᱧ ᱮᱢᱟ ᱠᱚᱣᱟ᱾ ᱛᱚᱵᱮ ᱟᱹᱲᱩ ᱟᱨ ᱵᱮᱸᱜᱟᱲ ᱦᱚᱸ ᱠᱚᱢ ᱫᱟᱢ ᱛᱮ ᱮᱢᱟ ᱠᱚᱢ᱾ ᱟᱵᱮ, ᱤᱧ ᱫᱚ ᱟᱹᱲᱩ ᱵᱤᱞᱟᱹᱛᱤ ᱵᱟᱹᱧ ᱟᱹᱠᱷᱨᱤᱧᱟ᱾ ᱤᱧ ᱢᱤᱱᱤᱥᱴᱚᱨ ᱤᱧ ᱵᱮᱱᱟᱣ ᱞᱮᱱᱠᱷᱟᱱ ᱠᱟᱹᱱᱩᱱᱤᱧ ᱵᱮᱱᱟᱣᱟ, ᱡᱟᱦᱟᱸᱭ ᱰᱷᱮᱨ ᱫᱟᱢ ᱛᱮ ᱵᱤᱞᱟᱹᱛᱤ ᱯᱮᱸᱭᱟᱡᱮ ᱟᱹᱠᱷᱨᱤᱧᱟ, ᱩᱱᱤ ᱡᱮᱦᱚᱞᱤᱧ ᱵᱷᱮᱡᱟᱭᱮᱭᱟ᱾ ᱤᱱᱟᱹ ᱠᱷᱟᱱ ᱦᱚᱲ ᱠᱚ ᱵᱤᱞᱟᱹᱛᱤ ᱠᱤᱨᱤᱧ ᱞᱟᱹᱜᱤᱫ ᱡᱮᱞ ᱠᱚ ᱪᱟᱞᱟᱜᱼᱟ ᱪᱮ? ᱟᱵᱮ, ᱤᱧ ᱤᱱᱥᱟᱯ ᱨᱮᱱᱟᱜ ᱠᱟᱛᱷᱟᱧ ᱞᱟᱹᱭᱮᱜᱼᱟ᱾ ᱢᱟᱲᱟᱝ ᱰᱤᱥᱟᱭᱤᱰ ᱢᱮ, ᱟᱹᱲᱩ ᱵᱤᱞᱟᱹᱛᱤᱢ ᱟᱹᱠᱷᱨᱤᱧᱟ ᱪᱮ ᱤᱱᱥᱟᱯ? ᱟᱵᱮ, ᱟᱢ ᱠᱷᱟᱹᱞᱤ ᱵᱷᱳᱴ ᱤᱢᱟᱹᱧ ᱢᱮ ᱟᱨ ᱡᱚᱛᱚᱣᱟᱜ ᱠᱟᱛᱷᱟ ᱤᱧᱤᱧ ᱵᱩᱡᱷᱟᱹᱣᱟ᱾ ᱢᱮᱱᱠᱷᱟᱱ ᱟᱹᱲᱩ ᱵᱤᱞᱟᱹᱛᱤ ᱫᱚ ᱵᱷᱳᱴ ᱮᱢ ᱠᱟᱛᱮ ᱫᱚ ᱵᱟᱝᱜᱮ, ᱯᱩᱭᱥᱟᱹ ᱮᱢ ᱠᱟᱛᱮ ᱠᱚ ᱠᱤᱨᱤᱧᱟ᱾ ᱟᱵᱮ, ᱥᱮᱛᱟᱜ ᱥᱮᱛᱟᱜ ᱨᱮ ᱤᱧᱟᱹᱜ ᱵᱚᱦᱚᱜ ᱟᱞᱚᱢ ᱠᱷᱟᱨᱟᱯᱟ᱾ ᱤᱧ ᱦᱚᱲ ᱠᱚ ᱵᱷᱟᱹᱞᱟᱹᱭ ᱠᱟᱹᱢᱤᱧ ᱠᱟᱹᱢᱤ ᱟᱠᱚᱣᱟ ᱢᱮᱱᱛᱮ ᱠᱟᱛᱷᱟᱧ ᱮᱢᱟ ᱟᱠᱟᱫ ᱠᱚᱣᱟ᱾ ᱠᱷᱟᱹᱞᱤ ᱠᱟᱛᱷᱟ ᱫᱚ ᱵᱟᱝᱜᱮ, ᱵᱟᱨᱭᱟ ᱜᱟᱱ ᱪᱚᱠᱞᱮᱴ ᱮᱢ ᱮᱢᱟ ᱠᱚ ᱠᱷᱟᱱ ᱜᱤᱫᱽᱨᱟᱹ ᱠᱚ ᱨᱟᱹᱥᱠᱟᱹ ᱧᱚᱜᱚᱜᱼᱟ᱾ ᱟᱵᱮ, ᱤᱧ ᱡᱟᱹᱥᱛᱤ ᱵᱩᱫᱷᱤ ᱟᱞᱚᱢ ᱤᱢᱟᱹᱧᱟ, ᱵᱩᱡᱷᱟᱹᱣ ᱠᱮᱜᱼᱟᱢ? ᱟᱢ ᱱᱚᱰᱮ ᱠᱷᱚᱱ ᱩᱴᱷᱟᱹᱣ ᱡᱚᱝ ᱢᱮ ᱟᱨ ᱦᱚᱲ ᱠᱚ ᱞᱟᱹᱭ ᱟᱠᱚ ᱢᱮ, ᱤᱧ ᱵᱷᱳᱴ ᱠᱚ ᱤᱢᱟᱹᱧ ᱢᱟ, ᱤᱧ ᱟᱠᱚ ᱞᱟᱹᱜᱤᱫ ᱤᱧ ᱨᱟᱡᱽᱱᱤᱛᱤᱭᱟ᱾ ᱟᱢ ᱡᱩᱫᱤᱢ ᱨᱟᱡᱽᱱᱤᱛᱤᱭᱟ, ᱛᱚᱵᱮ ᱱᱚᱨᱮᱱᱫᱨᱚ ᱢᱳᱫᱤ ᱫᱚ ᱪᱮᱫ ᱮ ᱪᱤᱠᱟᱹᱭᱟ? ᱟᱵᱮ, ᱤᱧ ᱫᱚ ᱪᱤᱠᱟᱹᱧ ᱵᱟᱲᱟᱭᱟ? ᱤᱧ ᱢᱟ ᱚᱲᱟᱜ ᱠᱷᱚᱱ ᱤᱞᱮᱠᱥᱚᱱ ᱠᱷᱟᱹᱛᱤᱨᱤᱧ ᱚᱰᱚᱠ ᱟᱠᱟᱱᱟ᱾ ᱫᱩᱣᱟᱹᱨ ᱠᱷᱚᱱᱮᱢ ᱚᱰᱚᱠ ᱮᱱᱟ ᱪᱮ ᱡᱷᱚᱨᱠᱟ ᱠᱷᱚᱱ? ᱟᱵᱮ, ᱤᱧᱟᱜ ᱚᱲᱟᱜ, ᱤᱧ ᱡᱟᱦᱟᱸ ᱠᱷᱚᱱᱤᱧ ᱚᱰᱚᱠᱚᱜᱼᱟ, ᱟᱢᱟᱜ ᱫᱚ ᱪᱮᱫ ᱪᱤᱠᱟᱹᱜ ᱠᱟᱱᱟ? ᱪᱤᱠᱟᱹ ᱦᱚᱸ ᱵᱟᱝ, ᱢᱤᱫ ᱫᱷᱟᱣ ᱤᱧ ᱢᱮᱞᱮᱨᱤᱭᱟ ᱞᱮᱱᱟ, ᱟᱨ ᱢᱤᱫ ᱫᱷᱟᱣ ᱤᱧ ᱡᱚᱱᱰᱤᱥ ᱞᱮᱱᱟ, ᱟᱨ ᱢᱤᱫ ᱫᱷᱟᱣ ᱤᱧ ᱥᱚᱨᱫᱤ ᱞᱮᱱᱟ᱾ ᱢᱮᱱᱠᱷᱟᱱ ᱱᱤᱛᱚᱜ ᱫᱚᱧ ᱴᱷᱤᱠ ᱜᱮᱭᱟ᱾ ᱟᱵᱮ, ᱟᱢ ᱱᱚᱰᱮ ᱠᱷᱚᱱ ᱩᱴᱷᱟᱹᱣ ᱡᱚᱝ ᱢᱮᱥᱮᱭᱟ᱾ ᱤᱧᱮᱢ ᱦᱚᱭᱨᱟᱱ ᱪᱟᱵᱟ ᱠᱤᱫᱤᱧᱟ᱾ ᱱᱚᱰᱮ ᱠᱷᱚᱱ ᱫᱚ ᱵᱚᱥ ᱛᱤᱧ ᱩᱴᱷᱟᱹᱜᱼᱟ ᱪᱮ ᱛᱟᱲᱟᱢ ᱛᱤᱧ ᱩᱴᱷᱟᱹᱜᱼᱟ? ᱟᱭᱳ! ᱩᱱᱟᱹᱜ ᱡᱳᱨᱮᱢ ᱦᱚᱦᱚ ᱠᱮᱫ ᱫᱚ, ᱟᱢ ᱟᱭᱳ ᱫᱚ ᱪᱮᱫ ᱮ ᱠᱟᱹᱞᱤ ᱜᱮᱭᱟ ᱪᱮ? ᱟᱵᱮ, ᱜᱤᱛᱤᱡ ᱮᱱ ᱫᱚᱵᱮᱢ, ᱧᱤᱫᱟᱹ ᱵᱟᱢ ᱡᱟᱹᱯᱤᱫ ᱞᱟᱜᱼᱟ? ᱟᱨᱮ, ᱱᱩᱭ ᱢᱟᱭ ᱡᱟᱹᱯᱤᱫ ᱠᱮᱜᱼᱟ᱾ ᱚᱠᱚᱭ ᱯᱮ ᱞᱟᱹᱭᱟᱹᱧᱟ ᱛᱟᱵᱚᱱ ᱡᱮ ᱥᱤᱢ ᱠᱟᱨᱰ ᱨᱮᱫᱚ ᱥᱤᱢ ᱫᱚ ᱯᱩᱸᱰ ᱜᱮᱠᱚ ᱧᱮᱞᱚᱜᱼᱟ ᱠᱚ ᱪᱮ ᱦᱮᱸᱫᱮ ᱜᱮᱠᱚ ᱧᱮᱞᱚᱜᱼᱟ?